ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱟᱨ ᱡᱩᱫᱤ ᱡᱟᱦᱟᱸᱭ ᱠᱚ ᱦᱟᱸᱜ ᱵᱟᱲᱟᱭᱟᱵᱚᱱ ᱱᱚᱣᱟ ᱵᱟᱨᱮᱛᱮ, ᱩᱱᱠᱩ ᱫᱚ ᱵᱟᱵᱚᱱ ᱧᱮᱞ ᱨᱮᱦᱚᱸ ᱴᱷᱤᱠ ᱜᱮᱭᱟ᱾ ᱛᱚ ᱢᱤᱫ ᱮᱠᱡᱟᱢᱯᱚᱞ ᱤᱧ ᱮᱢᱟ ᱯᱮ ᱛᱟᱵᱚᱱᱟ, ᱚᱸᱰᱮ ᱠᱷᱚᱡ ᱜᱮ ᱥᱟᱱᱟᱢ ᱞᱮᱠᱟᱱᱟᱜ ᱵᱚᱱ ᱠᱚᱢᱯᱮᱭᱟᱨ ᱫᱟᱲᱮᱭᱟᱜᱼᱟ, ᱵᱟᱲᱟᱭ ᱫᱟᱲᱮᱭᱟᱜᱼᱟ ᱵᱚᱱ᱾ ᱱᱤᱛ ᱡᱟᱦᱟᱸ ᱢᱚᱦᱚᱞ ᱪᱟᱹᱞᱩ ᱟᱠᱟᱱᱟ, ᱤᱞᱮᱠᱥᱚᱱ ᱢᱚᱦᱚᱞ, ᱱᱚᱣᱟ ᱵᱟᱨᱮ ᱛᱮᱜᱮ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱚᱠᱟ ᱞᱮᱠᱟᱨᱮ ᱮᱢᱯᱤ ᱮᱢᱮᱞᱮ ᱴᱤᱠᱚᱴ ᱠᱚᱠᱚ ᱧᱟᱢᱮᱜᱼᱟ, ᱚᱱᱟ ᱤᱫᱤ ᱠᱟᱛᱮᱫ ᱵᱷᱟᱹᱜᱤ ᱧᱚᱜ ᱵᱚᱱ ᱴᱷᱤᱠᱟᱹᱭᱟ᱾ ᱛᱚ ᱢᱤᱫ ᱦᱚᱲᱟᱜ ᱮᱠᱡᱟᱢᱯᱚᱞ ᱫᱚ ᱱᱚᱣᱟ ᱠᱟᱱᱟ, ᱠᱚᱝᱜᱨᱮᱥ ᱞᱤᱰᱟᱨ ᱢᱤᱫᱴᱟᱝ ᱢᱳᱦᱚᱱ ᱦᱮᱢᱵᱨᱚᱢ ᱧᱩᱛᱩᱢᱟᱱ ᱮᱢᱯᱤ ᱠᱮᱱᱰᱤᱰᱮᱴ ᱠᱮᱣᱡᱷᱚᱨ ᱨᱤᱱᱤᱡ, ᱩᱲᱤᱥᱥᱟ ᱨᱮᱱᱟᱜ ᱠᱮᱣᱡᱷᱚᱨ ᱰᱤᱥᱴᱨᱤᱠᱴ ᱨᱤᱱᱤᱡ, ᱩᱱᱤ ᱪᱮᱛᱟ ᱮᱢᱯᱤ ᱴᱤᱠᱚᱴ ᱮ ᱧᱟᱢ ᱞᱮᱜᱼᱟᱭ, ᱢᱮᱱᱠᱷᱟᱱ ᱠᱟᱹᱴᱤᱭᱮᱱ ᱛᱟᱭᱟ᱾ ᱠᱟᱹᱴᱤᱭᱮᱱ ᱛᱟᱭᱚᱢ ᱩᱱᱤ ᱢᱤᱰᱤᱭᱟ ᱨᱮ ᱡᱷᱚᱛᱚ ᱠᱟᱛᱷᱟᱭ ᱞᱟᱹᱭ ᱥᱚᱫᱚᱨ ᱠᱮᱜᱼᱟᱭ᱾ ᱛᱤᱱᱟᱹᱜ ᱥᱟᱹᱨᱤ ᱛᱤᱱᱟᱹᱜ ᱮᱲᱮ ᱚᱱᱟ ᱫᱚ ᱦᱟᱸᱜ ᱵᱟᱹᱧ ᱵᱟᱲᱟᱭᱟ, ᱢᱮᱱᱠᱷᱟᱱ ᱟᱭᱢᱟ ᱜᱟᱱ ᱠᱟᱛᱷᱟ ᱫᱚ ᱦᱟᱸᱜ ᱥᱟᱹᱨᱤ ᱠᱟᱱᱟ ᱢᱮᱱᱛᱮ ᱤᱧ ᱦᱚᱸᱧ ᱴᱷᱤᱠᱟᱹ ᱠᱟᱜᱼᱟ᱾ ᱛᱚ ᱠᱚᱝᱜᱨᱮᱥ ᱯᱟᱨᱴᱤ, ᱡᱟᱦᱟᱸᱭ ᱯᱟᱨᱴᱤ ᱠᱤ ᱩᱲᱤᱥᱥᱟ ᱨᱮ ᱚᱱᱠᱟ ᱵᱟᱠᱚ ᱫᱟᱲᱮ ᱵᱟᱲᱟ ᱟᱠᱟᱱᱟ, ᱮᱢᱯᱤ ᱮᱢᱮᱞᱮ ᱠᱚ ᱵᱟᱹᱱᱩᱜ ᱠᱚᱣᱟ ᱩᱱᱟᱹᱜ ᱰᱷᱮᱨ, ᱩᱱᱠᱩ ᱯᱟᱨᱴᱤ ᱨᱮ ᱴᱟᱠᱟ ᱠᱟᱨᱵᱟᱨ ᱚᱠᱟ ᱞᱮᱠᱟ ᱨᱮᱴ ᱨᱮ ᱪᱟᱹᱞᱩ ᱟᱠᱟᱱᱟ, ᱤᱱᱟᱹ ᱯᱚᱨᱮ ᱡᱟᱦᱟᱸᱭ ᱠᱚ ᱯᱟᱨᱴᱤ ᱠᱚ ᱫᱟᱲᱮᱜ ᱠᱟᱱᱟ ᱩᱱᱠᱩᱣᱟᱜ ᱛᱚᱵᱮ ᱚᱠᱟ ᱞᱮᱠᱟ ᱪᱟᱹᱞᱩ ᱠᱚᱜᱼᱟ᱾ ᱛᱚ ᱠᱚᱝᱜᱨᱮᱥ ᱯᱟᱨᱴᱤ ᱨᱮ ᱩᱱᱤ ᱡᱚᱠᱷᱚᱱ ᱮᱢᱯᱤ ᱠᱮᱱᱰᱤᱰᱮᱴ ᱵᱟᱠᱷᱨᱟ ᱴᱤᱠᱚᱴ ᱮ ᱧᱟᱢ ᱠᱮᱜᱼᱟᱭ, ᱩᱱᱤ 50,000 ᱴᱟᱠᱟ ᱨᱮᱱᱟᱜ ᱪᱮᱠ ᱢᱤᱫᱴᱟᱝ ᱮ ᱮᱢ ᱞᱮᱜᱼᱟᱭ, ᱟᱡᱟᱜ ᱞᱟᱹᱭ ᱠᱟᱛᱷᱟ ᱢᱤᱰᱤᱭᱟ ᱨᱮ᱾ ᱤᱱᱟᱹ ᱞᱟᱦᱟᱨᱮ ᱢᱤᱫ ᱟᱨᱦᱚᱸ ᱟᱰᱵᱷᱟᱱᱥ ᱮ ᱮᱢ ᱞᱮᱜᱼᱟᱭ 3.5 ᱞᱟᱠᱷ ᱴᱟᱠᱟ᱾ ᱟᱰᱵᱷᱟᱱᱥ ᱮ ᱮᱢ ᱞᱮᱜᱼᱟᱭ᱾ ᱩᱱᱤ ᱮᱢ ᱨᱮᱱᱟᱜ ᱢᱮᱱᱟᱜ ᱛᱟᱭᱟ 7.5 ᱞᱟᱠᱷ ᱴᱟᱠᱟ, ᱢᱟᱱᱮ 7 ᱞᱟᱠᱷ ᱴᱟᱠᱟ, 10 ᱞᱟᱠᱷ ᱴᱟᱠᱟ, ᱚᱱᱮ ᱚᱱᱠᱟ ᱠᱟᱨᱵᱟᱨ᱾ ᱢᱟᱱᱮ ᱮᱢᱯᱤ ᱮᱢᱮᱞᱮ ᱴᱤᱠᱤᱴ ᱧᱟᱢ ᱵᱟᱠᱷᱨᱟ ᱠᱚᱝᱜᱨᱮᱥ ᱯᱟᱨᱴᱤ ᱠᱷᱚᱡ 10 ᱞᱟᱠᱷ ᱴᱟᱠᱟ, ᱟᱵᱚ ᱵᱚᱱ ᱟᱵᱷᱨᱮᱡᱽ ᱵᱚᱱ ᱥᱟᱵᱟ, 10 ᱞᱟᱠᱷ ᱠᱟᱛᱮᱫ ᱠᱚ ᱮᱢᱮᱜᱼᱟ᱾ 10 ᱞᱟᱠᱷ ᱴᱟᱠᱟ ᱛᱟᱦᱮᱱ ᱛᱟᱢᱟ, ᱛᱚᱵᱮ ᱫᱚ ᱢᱤᱫᱴᱟᱝ ᱴᱤᱠᱤᱴ ᱮᱢ ᱧᱟᱢ ᱫᱟᱲᱮᱭᱟᱜᱼᱟ᱾ ᱡᱩᱫᱤ ᱤᱱᱟᱹᱜ ᱴᱟᱠᱟ ᱵᱟᱹᱱᱩᱜ ᱛᱟᱢᱟ, ᱴᱤᱠᱤᱴ ᱵᱟᱢ ᱧᱟᱢ ᱫᱟᱲᱮᱭᱟᱜᱼᱟ᱾ ᱛᱚᱵᱮ ᱫᱚ ᱵᱷᱟᱹᱵᱤ ᱛᱟᱵᱚᱱ ᱯᱮ, ᱛᱤᱱᱟᱹᱜ ᱴᱟᱠᱟ ᱨᱮᱱᱟᱜ ᱠᱟᱨᱵᱟᱨ ᱠᱚᱝᱜᱨᱮᱥ ᱯᱟᱨᱴᱤ ᱠᱚᱨᱟᱣᱮᱫᱼᱟᱭ᱾ ᱱᱚᱣᱟ ᱫᱚ ᱦᱩᱭᱩᱜ ᱠᱟᱱᱟ, ᱡᱟᱦᱟᱸᱭ ᱯᱟᱨᱴᱤ ᱵᱟᱭ ᱡᱤᱛᱠᱟᱹᱨ ᱟᱠᱟᱱᱟ, ᱩᱱᱤ ᱤᱱᱟᱹᱜ ᱴᱟᱠᱟ ᱨᱮᱱᱟᱜ ᱮ ᱠᱚᱨᱟᱣᱮᱫᱼᱟ᱾ ᱡᱟᱦᱟᱸᱭ ᱠᱚᱠᱚ ᱡᱤᱛᱠᱟᱹᱨ ᱟᱠᱟᱱᱟ, ᱟᱸᱡᱚᱢᱚᱜ ᱠᱟᱱᱟ, ᱵᱤᱡᱮᱰᱤ, ᱵᱤᱡᱮᱯᱤ ᱠᱚ, ᱱᱩᱠᱩ ᱫᱚ 2 ᱠᱳᱴᱤ ᱴᱟᱠᱟ ᱨᱮᱱᱟᱜ ᱠᱚ ᱠᱟᱨᱵᱟᱨ ᱠᱟᱜᱼᱟ᱾ 2 ᱠᱳᱴᱤ, ᱢᱟᱱᱮ 2 ᱠᱳᱴᱤ ᱮᱢᱚᱜ ᱢᱮ, ᱱᱮ ᱴᱤᱠᱤᱴ ᱦᱟᱛᱟᱣ ᱢᱮ᱾ ᱚᱠᱚᱭᱟᱜ 2 ᱠᱳᱴᱤ ᱦᱮᱱᱟᱜᱼᱟ, ᱩᱱᱤ ᱫᱚ ᱮᱢᱯᱤ ᱴᱤᱠᱤᱴ ᱮ ᱧᱟᱢ ᱠᱮᱜᱼᱟᱭ, ᱮᱢᱮᱞᱮ ᱴᱤᱠᱤᱴ ᱮ ᱧᱟᱢ ᱠᱮᱜᱼᱟᱭ᱾ ᱚᱠᱚᱭ ᱡᱩᱫᱤ 2 ᱠᱳᱴᱤ ᱵᱟᱹᱱᱩᱜ ᱛᱟᱢᱟ, ᱛᱚᱵᱮ ᱫᱚ ᱦᱟᱸᱜ ᱟᱢ ᱫᱚ ᱪᱮᱫ ᱦᱚᱸ ᱴᱤᱠᱤᱴ ᱵᱟᱢ ᱧᱟᱢᱮᱜᱼᱟ᱾ ᱡᱩᱫᱤ ᱟᱢ 1 ᱠᱳᱴᱤᱢ ᱮᱢᱮᱜᱼᱟ, ᱚᱱᱟ ᱠᱮᱥ ᱨᱮ ᱚᱠᱚᱭ ᱡᱩᱫᱤ 2 ᱠᱳᱴᱤ ᱮᱢ ᱟᱠᱟᱱᱟᱭ, ᱛᱚᱵᱮ ᱫᱚ ᱩᱱᱤ ᱜᱮ ᱦᱟᱸᱜ ᱴᱤᱠᱤᱴ ᱫᱚᱠᱚ ᱮᱢᱟᱭ ᱠᱟᱱᱟ᱾ ᱱᱚᱰᱮ ᱫᱚ ᱯᱩᱭᱥᱟᱹ ᱠᱟᱨᱵᱟᱨ᱾ ᱟᱪᱪᱷᱟ, 2 ᱠᱳᱴᱤ ᱡᱟᱭᱜᱟ ᱨᱮ ᱡᱩᱫᱤ ᱟᱨ ᱢᱤᱫ ᱦᱚᱲᱮ ᱦᱮᱡ ᱮᱱᱟᱭ, ᱩᱱᱤ ᱞᱟᱹᱭᱮᱜᱼᱟᱭ, "ᱤᱧ 2 ᱠᱳᱴᱤ 50 ᱦᱟᱡᱟᱨᱤᱧ ᱮᱢᱚᱜ ᱠᱟᱱᱟ, 50 ᱞᱟᱠᱷ ᱤᱧ ᱮᱢᱚᱜ ᱠᱟᱱᱟ", ᱴᱷᱤᱠ ᱜᱮᱭᱟ, ᱛᱚᱵᱮ ᱩᱱᱤ ᱴᱤᱠᱚᱴ ᱵᱚᱱ ᱮᱢᱟᱭᱟ᱾ ᱩᱱᱤ ᱡᱮᱦᱮᱛᱩ ᱟᱨ 50 ᱞᱟᱠᱷ ᱵᱟᱹᱲᱛᱤ ᱮᱢᱮᱱᱟᱭ, ᱟᱨ 50,000 ᱠᱤ 1 ᱞᱟᱠᱷ ᱵᱟᱹᱲᱛᱤ ᱮᱢᱮᱱᱟᱭ, ᱩᱱᱤ ᱵᱚᱱ ᱮᱢᱟᱭᱟ᱾ ᱚᱠᱚᱭ ᱜᱮ ᱵᱟᱹᱲᱛᱤ ᱴᱟᱠᱟᱭ ᱮᱢᱚᱜᱼᱟᱭ, ᱩᱱᱤ ᱜᱮ ᱴᱤᱠᱚᱴ ᱠᱚ ᱮᱢᱟᱭ ᱠᱟᱱᱟ᱾ ᱱᱚᱜᱼᱚᱭ ᱱᱚᱝᱠᱟ ᱪᱟᱹᱞᱩ ᱟᱠᱟᱱᱟ ᱯᱟᱨᱴᱤ ᱵᱷᱤᱛᱤᱨ ᱨᱮ ᱴᱤᱠᱚᱴ ᱠᱟᱨᱵᱟᱨ᱾ ᱱᱚᱣᱟ ᱫᱚ ᱡᱟᱦᱟᱸ ᱛᱤᱱᱟᱹᱜ ᱠᱮᱱᱰᱤᱰᱮᱴ ᱠᱚ ᱡᱟᱦᱟᱸᱭ ᱠᱚᱠᱚ ᱨᱤᱡᱮᱠᱴ ᱮᱱᱟ, ᱡᱟᱦᱟᱸᱭ ᱠᱚ ᱴᱤᱠᱚᱴ ᱵᱟᱝ ᱠᱚ ᱧᱟᱢ ᱞᱮᱜᱼᱟ, ᱩᱱᱠᱩ ᱠᱚ ᱱᱤᱛᱚᱜ ᱢᱤᱰᱤᱭᱟ ᱨᱮᱠᱚ ᱞᱟᱹᱭ ᱥᱚᱫᱚᱨᱮᱜᱼᱟ᱾ ᱚᱱᱟ ᱵᱮᱥ ᱛᱮᱜᱮ ᱦᱟᱸᱜ ᱱᱚᱣᱟ ᱵᱷᱤᱰᱤᱭᱳ ᱫᱚᱧ ᱵᱮᱱᱟᱣᱮᱫᱼᱟ᱾ ᱛᱚᱵᱮ ᱱᱤᱛᱚᱜ ᱠᱟᱹᱴᱤᱡ ᱜᱟᱹᱦᱤᱨ ᱧᱚᱜ ᱵᱚᱱ ᱵᱚᱞᱚᱱᱟ᱾ ᱴᱤᱠᱚᱴ ᱡᱮ ᱧᱟᱢ ᱵᱟᱠᱷᱨᱟ ᱱᱩᱱᱟᱹᱜ ᱴᱟᱠᱟ ᱠᱚ ᱠᱷᱚᱨᱪᱚ ᱠᱮᱜᱼᱟ, ᱠᱳᱴᱤ ᱠᱳᱴᱤ ᱴᱟᱠᱟ, ᱩᱱᱠᱩ ᱚᱱᱟ ᱴᱟᱠᱟ ᱩᱱᱠᱩ ᱫᱚ ᱚᱠᱟ ᱨᱮᱠᱚ ᱧᱟᱢ ᱞᱮᱜᱼᱟ? ᱦᱩᱭ ᱫᱟᱲᱮᱭᱟᱜᱼᱟ ᱚᱠᱚᱭ ᱠᱚ ᱦᱟᱸᱜ ᱢᱟᱲᱟᱝ ᱠᱷᱚᱱ ᱠᱚ ᱮᱢᱮᱞᱮ ᱮᱢᱯᱤ ᱟᱠᱟᱱᱟ, ᱩᱱᱠᱩ ᱫᱚ ᱦᱟᱸᱜ ᱠᱚ ᱫᱚᱦᱚ ᱠᱟᱜᱼᱟ ᱴᱟᱠᱟ, ᱟᱨ ᱡᱩᱫᱤ ᱵᱟᱝ ᱠᱚ ᱮᱢᱮᱞᱮ ᱮᱢᱯᱤ ᱟᱠᱟᱱᱟ, ᱡᱟᱦᱟᱸ ᱛᱤᱱᱟᱹᱜ ᱜᱮ ᱦᱟᱸᱜ ᱵᱟᱹᱫᱽ ᱵᱟᱹᱭᱦᱟᱹᱲ ᱟᱹᱠᱷᱨᱤᱧ ᱠᱟᱛᱮ ᱡᱩᱫᱤ ᱦᱚᱸ ᱴᱟᱠᱟ ᱡᱟᱣᱨᱟ ᱠᱟᱛᱮ ᱠᱚ ᱮᱢ ᱠᱮᱜᱼᱟ, ᱛᱟᱨᱯᱚᱨᱮ ᱴᱤᱠᱚᱴ ᱠᱚ ᱧᱟᱢ ᱠᱮᱜᱼᱟ, ᱛᱟᱨᱯᱚᱨᱮ ᱠᱚ ᱡᱤᱛᱠᱟᱹᱨ ᱟᱠᱟᱱᱟ, ᱯᱩᱭᱞᱩ ᱠᱟᱹᱢᱤ ᱫᱚ ᱩᱱᱠᱩ ᱫᱚ, ᱟᱵᱚ ᱡᱮᱵᱚᱱ ᱞᱟᱹᱭᱮᱜᱼᱟ ᱟᱵᱚ ᱠᱚ ᱥᱮᱵᱟ ᱵᱚᱱᱟ, ᱵᱟᱝ, ᱛᱤᱥ ᱨᱮᱦᱚᱸ ᱚᱱᱟ ᱫᱚ ᱦᱤᱲᱤᱧ ᱩᱛᱟᱹᱨ ᱛᱟᱵᱚᱱ ᱯᱮ᱾ ᱩᱱᱠᱩ ᱫᱚ ᱵᱟᱝ ᱠᱚ ᱥᱮᱵᱟ ᱵᱚᱱᱟ᱾ ᱯᱩᱭᱞᱩ ᱠᱟᱹᱢᱤ ᱫᱚ ᱟᱠᱚ ᱡᱮ ᱵᱟᱹᱫᱽ ᱵᱟᱹᱭᱦᱟᱹᱲ ᱟᱹᱠᱷᱨᱤᱧ ᱠᱟᱛᱮ ᱯᱩᱭᱥᱟᱹ ᱨᱳᱡᱽᱜᱟᱨ ᱠᱟᱛᱮ ᱴᱤᱠᱚᱴ ᱠᱚ ᱧᱟᱢ ᱠᱟᱜ ᱫᱚ, ᱚᱱᱟ ᱯᱩᱭᱥᱟᱹ ᱪᱤᱠᱟᱹ ᱛᱮᱠᱚ ᱡᱟᱣᱨᱟᱭᱟ, ᱚᱱᱟ ᱵᱟᱠᱷᱨᱟ ᱠᱚ ᱪᱮᱥᱴᱟᱭᱟ᱾ ᱯᱩᱭᱞᱩ ᱠᱟᱹᱢᱤ ᱫᱚ ᱚᱱᱟ ᱛᱟᱠᱚ᱾ ᱟᱠᱚ ᱡᱩᱫᱤ 10 ᱞᱟᱠᱷ ᱴᱟᱠᱟ ᱠᱚ ᱠᱷᱚᱨᱪᱚ ᱠᱟᱜᱼᱟ, ᱴᱷᱤᱠ ᱜᱮᱭᱟ, ᱢᱟᱲᱟᱝ 10 ᱞᱟᱠᱷ ᱤᱧ ᱡᱟᱣᱨᱟ ᱞᱮᱜᱮ, 10 ᱞᱟᱠᱷ ᱴᱟᱠᱟᱭ ᱡᱚᱢᱟᱭ, ᱤᱱᱟᱹ ᱛᱟᱭᱚᱢ ᱫᱷᱚᱨᱮ ᱡᱚ ᱡᱟᱦᱟᱸᱭ 1 ᱠᱳᱴᱤ ᱠᱷᱚᱨᱪᱚ ᱠᱟᱜᱼᱟᱭ, 1 ᱠᱳᱴᱤ ᱡᱚᱢᱟᱭ ᱢᱟᱲᱟᱝ, ᱤᱱᱟᱹ ᱛᱟᱭᱚᱢ ᱡᱟᱦᱟᱸ ᱛᱤᱱᱟᱹᱜ ᱜᱮ ᱯᱨᱳᱜᱨᱟᱢᱮ ᱠᱚᱨᱟᱣ ᱞᱮᱜᱼᱟ, ᱱᱚᱜᱼᱚᱭ ᱡᱮ ᱦᱟᱱᱟ ᱟᱹᱛᱩᱧ ᱪᱟᱞᱟᱜᱼᱟ, ᱱᱟᱣᱟ ᱟᱹᱛᱩᱧ ᱪᱟᱞᱟᱜᱼᱟ, ᱚᱸᱰᱮ ᱢᱤᱫᱴᱟᱝ ᱴᱮᱱᱴ ᱤᱧ ᱵᱮᱵᱚᱥᱛᱷᱟᱭᱟ, ᱚᱸᱰᱮ ᱡᱚᱢᱟᱜ ᱤᱧ ᱮᱢ ᱠᱟᱜ ᱠᱚᱣᱟ ᱟᱹᱛᱩ ᱦᱚᱲ 50,000 ᱴᱟᱠᱟ ᱨᱮᱱᱟᱜ, ᱱᱟᱣᱟ ᱟᱹᱛᱩ ᱨᱮ 50,000 ᱴᱟᱠᱟ ᱨᱮᱱᱟᱜ, ᱢᱟᱱᱮ ᱴᱳᱴᱟᱞ ᱤᱞᱮᱠᱥᱚᱱ ᱵᱷᱤᱛᱤᱨ ᱨᱮ ᱤᱧ 50 ᱡᱟᱭᱜᱟ ᱨᱮ ᱡᱚᱢᱟᱜ ᱤᱧ ᱮᱢ ᱠᱟᱜ ᱠᱚᱣᱟ 50,000 ᱠᱟᱛᱮ, ᱛᱚᱵᱮ ᱛᱤᱱᱟᱹᱜ ᱴᱟᱠᱟ ᱦᱩᱭᱱᱟ? ᱡᱩᱫᱤ ᱦᱚᱸ 10 ᱞᱟᱠᱷ ᱴᱟᱠᱟ ᱨᱮᱱᱟᱜ ᱡᱚᱢᱟᱜ ᱤᱧ ᱮᱢ ᱠᱟᱜ ᱠᱚᱣᱟ, ᱛᱚᱵᱮ ᱫᱚ ᱚᱱᱟ 10 ᱞᱟᱠᱷ ᱢᱟᱲᱟᱝ ᱤᱧᱤᱧ ᱦᱟᱛᱟᱣᱟ᱾ ᱡᱟᱦᱟᱸ ᱛᱤᱱᱟᱹᱜ ᱜᱮ ᱠᱟᱹᱢᱤ ᱦᱤᱡᱩᱜᱼᱟ, ᱢᱟᱲᱟᱝ ᱚᱱᱟ 10 ᱞᱟᱠᱷ ᱤᱧ ᱦᱟᱛᱟᱣᱟ, ᱟᱨ ᱴᱤᱠᱚᱴ ᱯᱩᱭᱥᱟᱹᱧ ᱦᱟᱛᱟᱣᱟ 1 ᱠᱳᱴᱤ ᱴᱟᱠᱟ᱾ ᱤᱱᱟᱹ ᱛᱟᱭᱚᱢ ᱟᱨᱦᱚᱸ ᱠᱤᱪᱷᱩᱧ ᱦᱟᱛᱟᱣ ᱡᱚᱝᱟ, ᱤᱱᱟᱹ ᱛᱟᱭᱚᱢ ᱡᱟᱦᱟᱸ ᱜᱮ ᱵᱟᱹᱲᱛᱤᱜᱼᱟ, ᱚᱱᱮ ᱚᱱᱟᱛᱮ ᱠᱷᱩᱨᱩᱪ ᱢᱩᱨᱩᱪ ᱠᱟᱹᱴᱤᱡ ᱠᱟᱹᱴᱤᱡ ᱯᱚᱞᱚ ᱠᱚ, ᱥᱚᱲᱚᱠ ᱠᱚ, ᱚᱲᱟᱜ ᱠᱚ, ᱫᱩᱣᱟᱹᱨ ᱠᱚ, ᱪᱮᱫ ᱠᱚ ᱵᱮᱱᱟᱜ ᱠᱟᱛᱷᱟ, ᱚᱱᱟ ᱠᱚᱛᱮ ᱵᱮᱱᱟᱜᱼᱟ᱾ ᱵᱟᱹᱲᱛᱤ ᱴᱟᱠᱟ ᱫᱚ ᱯᱚᱠᱮᱴ ᱨᱮ ᱪᱟᱞᱟᱜᱼᱟ᱾ ᱪᱮᱫ ᱠᱷᱟᱹᱛᱤᱨ? ᱩᱱᱤ ᱢᱟᱲᱟᱝ ᱮ ᱠᱷᱚᱨᱪᱚ ᱠᱟᱜᱼᱟᱭ᱾ ᱚᱱᱟ ᱠᱷᱟᱹᱛᱤᱨ ᱫᱤᱥᱚᱢ ᱦᱚᱲ ᱴᱷᱮᱱ ᱱᱚᱣᱟ ᱠᱟᱛᱷᱟ ᱜᱤᱧ ᱞᱟᱹᱭ ᱥᱚᱫᱚᱨᱟ, ᱡᱟᱦᱟᱸᱭ ᱱᱮᱛᱟ ᱟᱵᱚ ᱡᱚᱢᱟᱜ ᱮ ᱮᱢᱟᱵᱚᱱ ᱠᱟᱱᱟᱭ, ᱟᱹᱰᱤᱜᱟᱱ ᱦᱚᱲᱟᱜ ᱠᱟᱛᱷᱟ ᱚᱱᱠᱟᱧ ᱟᱸᱡᱚᱢ ᱠᱟᱜᱼᱟ᱾ ᱦᱟᱱᱟ ᱫᱷᱟᱣ ᱤᱞᱮᱠᱥᱚᱱ ᱨᱮ ᱤᱧᱤᱧ ᱠᱩᱞᱤ ᱞᱮᱫ ᱠᱚᱣᱟ ᱡᱮ, ᱦᱟᱲᱟᱢ ᱵᱩᱲᱦᱤ ᱠᱚ, ᱚᱠᱚᱭ ᱯᱮ ᱮᱢᱟᱭᱟ? ᱩᱱᱠᱩ ᱱᱚᱝᱠᱟ ᱮᱱᱥᱚᱨ ᱠᱚ ᱮᱢᱟᱫᱤᱧ ᱛᱟᱦᱮᱸᱫ, ᱱᱚᱝᱠᱟᱱ ᱛᱮᱞᱟ ᱠᱚ ᱮᱢᱟᱫᱤᱧ ᱛᱟᱦᱮᱸᱫ, ᱞᱟᱹᱭ ᱟᱠᱚ, "ᱵᱟᱹᱵᱩ, ᱪᱮᱫ ᱮᱢ ᱞᱟᱹᱭᱟ, ᱩᱱᱤ ᱱᱮᱛᱟ ᱥᱮ ᱡᱚᱢᱟᱜ ᱮ ᱮᱢ ᱠᱟᱣᱟᱫ ᱵᱚᱱᱟᱭ, ᱩᱱᱤ ᱥᱟᱞᱟᱜ ᱵᱟᱵᱚᱱ ᱵᱮᱭᱢᱟᱱᱟ, ᱩᱱᱤ ᱡᱚᱢᱟᱜ ᱮ ᱮᱢ ᱠᱟᱣᱟᱫ ᱵᱚᱱᱟᱭ, ᱩᱱᱤᱜᱮ ᱵᱷᱳᱴ ᱵᱚᱱ ᱮᱢᱟᱭᱟ᱾" ᱱᱚᱜᱼᱚ ᱱᱚᱝᱠᱟ ᱢᱮᱱᱴᱟᱞᱤᱴᱤ ᱦᱚᱲ ᱢᱮᱱᱟᱜ ᱠᱟᱜ ᱠᱚᱣᱟ᱾ ᱟᱨᱮ, ᱩᱱᱤ ᱡᱚᱢᱟᱜ ᱮ ᱮᱢᱟᱜ ᱢᱮᱭᱟᱭ, ᱚᱱᱟ ᱫᱚ ᱩᱱᱤ ᱫᱚᱭ ᱵᱤᱡᱽᱱᱮᱥ ᱠᱮᱜᱼᱟᱭ᱾ ᱡᱟᱦᱟᱸᱭ ᱡᱚᱢᱟᱜ ᱮ ᱮᱢᱟᱜ ᱢᱮᱭᱟᱭ, ᱚᱱᱟ ᱫᱚ ᱟᱡᱟᱜ ᱠᱟᱹᱢᱤ ᱠᱟᱱᱟ, ᱩᱱᱤ ᱫᱚᱭ ᱵᱤᱡᱽᱱᱮᱥ ᱠᱮᱜᱼᱟᱭ, ᱩᱱᱤ ᱡᱤᱛᱠᱟᱹᱨᱮᱱ ᱯᱚᱨᱮ ᱚᱱᱟ ᱯᱩᱭᱥᱟᱹ ᱫᱚ ᱦᱤᱥᱟᱹᱵ ᱠᱟᱛᱮᱫ, ᱢᱤᱫ ᱦᱚᱲ ᱡᱩᱫᱤ 100 ᱴᱟᱠᱟ ᱠᱟᱛᱮᱫ ᱵᱚᱱ ᱡᱚᱢ ᱠᱟᱜᱼᱟ, ᱚᱸᱰᱮ 200 ᱴᱟᱠᱟ ᱠᱟᱛᱮᱫ ᱦᱤᱥᱟᱹᱵ ᱛᱮ ᱚᱸᱰᱮ ᱠᱷᱚᱱᱮ ᱦᱟᱸᱰᱮ ᱠᱷᱚᱱᱮ ᱦᱟᱛᱟᱣᱟᱭ ᱥᱚᱨᱠᱟᱨᱟᱜ ᱯᱩᱭᱥᱟᱹ, ᱡᱟᱦᱟᱸ ᱡᱮ ᱠᱟᱹᱢᱤ ᱵᱟᱠᱷᱨᱟ ᱟᱵᱚ ᱵᱟᱠᱷᱨᱟ ᱦᱤᱡᱩᱜ ᱫᱚ, ᱚᱱᱟ ᱯᱩᱭᱥᱟᱹᱭ ᱦᱟᱛᱟᱣᱟᱭ᱾ ᱚᱱᱟ ᱠᱷᱟᱹᱛᱤᱨ ᱡᱚᱢ ᱫᱚ ᱡᱚᱢ ᱛᱟᱵᱚᱱ ᱯᱮ, ᱡᱚᱢ ᱫᱚ ᱡᱷᱚᱛᱚ ᱦᱚᱲ ᱜᱮ ᱡᱚᱢ ᱯᱮ, ᱡᱚᱢ ᱨᱮᱫᱚ ᱢᱟᱱᱟ ᱵᱟᱹᱱᱩᱜᱼᱟ᱾ ᱚᱠᱚᱭ ᱠᱷᱚᱨᱪᱚᱭᱮᱫᱼᱟᱭ, ᱮᱢᱟᱵᱚᱱ ᱠᱟᱱᱟᱭ, ᱡᱚᱢ ᱟᱵᱚᱱ, ᱢᱮᱱᱠᱷᱟᱱ ᱩᱱᱤ ᱦᱚᱲ ᱫᱚ ᱵᱟᱵᱚᱱ ᱮᱢᱟᱭᱟ ᱡᱟᱦᱟᱸᱭ ᱡᱚᱢᱟᱜ ᱮ ᱮᱢᱟᱵᱚᱱ ᱠᱟᱱᱟᱭ᱾ ᱩᱱᱤ ᱦᱚᱲ ᱵᱚᱱ ᱮᱢᱟᱭᱟ ᱡᱟᱦᱟᱸᱭ ᱡᱚᱢᱟᱜ ᱵᱟᱭ ᱮᱢᱟᱵᱚᱱ ᱠᱟᱱᱟᱭ᱾ ᱡᱟᱦᱟᱸᱭ ᱡᱚᱢᱟᱜ ᱵᱟᱭ ᱮᱢᱟᱵᱚᱱ ᱠᱟᱱᱟᱭ, ᱩᱱᱤ ᱴᱷᱮᱡ ᱫᱚ ᱵᱟᱹᱱᱩᱜ ᱠᱟᱜ ᱴᱟᱠᱟ ᱯᱩᱭᱥᱟᱹ᱾ ᱟᱨ ᱩᱱᱤ ᱜᱮ ᱵᱟᱰᱟᱭᱟ ᱨᱮᱸᱜᱮᱡ ᱦᱚᱲᱟᱜ ᱢᱩᱞᱞᱚ ᱫᱚ ᱪᱮᱫ ᱠᱟᱱᱟ᱾ ᱚᱱᱟ ᱠᱷᱟᱹᱛᱤᱨ ᱡᱟᱦᱟᱸᱭ ᱡᱚᱢᱟᱜ ᱵᱟᱭ ᱮᱢ ᱫᱟᱲᱮᱭᱟᱵᱚᱱ ᱠᱟᱱᱟᱭ, ᱩᱱᱤ ᱡᱩᱫᱤ ᱟᱵᱚ ᱵᱷᱳᱴ ᱵᱚᱱ ᱮᱢᱟᱭ ᱠᱟᱱᱟ, ᱡᱤᱛᱠᱟᱹᱨ ᱦᱚᱪᱚᱭᱮ ᱠᱟᱱᱟ ᱵᱚᱱ, ᱦᱩᱭ ᱫᱟᱲᱮᱭᱟᱜᱼᱟ 80% ᱮ ᱠᱟᱹᱢᱤᱭᱟᱵᱚᱱᱟᱭ, 20% ᱮ ᱡᱚᱢ ᱫᱟᱲᱮᱭᱟᱜᱼᱟᱭ, ᱦᱩᱭ ᱫᱟᱲᱮᱭᱟᱜᱼᱟ᱾ ᱢᱮᱱᱠᱷᱟᱱ ᱱᱩᱠᱩ ᱡᱮ ᱡᱚᱢᱟᱜ ᱡᱟᱦᱟᱸᱭ ᱠᱚᱠᱚ ᱮᱢᱟᱵᱚᱱ ᱠᱟᱱᱟ, ᱟᱵᱚ ᱠᱚ ᱡᱚᱢ ᱮᱢ ᱠᱟᱛᱮᱫ ᱵᱷᱳᱴ ᱠᱚ ᱠᱚᱭᱮᱫ ᱵᱚᱱᱟ, ᱱᱩᱠᱩ ᱫᱚ ᱢᱟᱲᱟᱝ ᱟᱠᱚᱣᱟᱜ ᱯᱩᱭᱥᱟᱹ ᱠᱚ ᱦᱟᱛᱟᱣ ᱪᱟᱵᱟᱭᱟ᱾ ᱢᱟᱱᱮ ᱦᱩᱭ ᱫᱟᱲᱮᱭᱟᱜᱼᱟ 80% ᱠᱚ ᱡᱚᱢᱟ, 20% ᱠᱚ ᱠᱟᱹᱢᱤᱭᱟ, ᱩᱞᱴᱟᱹᱜᱼᱟ᱾ ᱵᱟᱠᱷᱟᱡ 50% ᱠᱚ ᱡᱚᱢᱟ, 50% ᱠᱚ ᱠᱟᱹᱢᱤᱭᱟ, ᱚᱱᱟ ᱦᱚᱸ ᱦᱩᱭ ᱫᱟᱲᱮᱭᱟᱜᱼᱟ᱾ ᱢᱮᱱᱠᱷᱟᱱ ᱡᱚᱢᱟᱠᱚ ᱱᱤᱦᱟᱹᱛᱤ ᱟᱹᱰᱤ ᱠᱷᱟᱛᱨᱟ ᱠᱚ ᱡᱚᱢᱟ, ᱠᱷᱩᱵ ᱠᱷᱟᱛᱨᱟ ᱠᱚ ᱡᱚᱢᱟ᱾ ᱡᱚᱢ ᱯᱚᱨᱮ ᱡᱟᱦᱟᱸ ᱵᱟᱹᱲᱛᱤᱜᱼᱟ, ᱚᱱᱮ ᱚᱱᱟᱜᱮ ᱪᱟᱯᱚ ᱡᱩᱲᱩ ᱞᱮᱠᱟ ᱟᱵᱚ ᱫᱚᱠᱚ ᱦᱟᱹᱴᱤᱧ ᱟᱵᱚᱱᱟ᱾ ᱟᱨ ᱡᱩᱫᱤ ᱚᱱᱠᱟ ᱵᱟᱭ ᱦᱩᱭᱩᱜᱼᱟ, ᱛᱚᱵᱮ ᱫᱚ ᱩᱱᱠᱩ ᱠᱚ ᱤᱱᱵᱷᱮᱥᱴᱟ ᱪᱮᱫ ᱠᱷᱟᱹᱛᱤᱨ? ᱟᱯᱟᱱ ᱟᱹᱯᱤᱱ ᱵᱚᱱ ᱩᱭᱦᱟᱹᱨᱚᱜᱼᱟ᱾ ᱩᱱᱤ ᱢᱤᱫ ᱦᱚᱲᱮ ᱤᱱᱵᱷᱮᱥᱴ ᱮᱜᱼᱟᱭ, ᱩᱱᱟᱹᱜ ᱴᱟᱠᱟᱭ ᱠᱷᱚᱨᱪᱚᱭᱮᱜᱼᱟᱭ, ᱩᱱᱟᱹᱜ ᱴᱟᱠᱟᱭ ᱫᱟᱱ ᱜᱤᱰᱤᱭᱟ, ᱩᱱᱟᱹᱜ ᱯᱚᱨᱤᱥᱨᱚᱢ ᱠᱟᱛᱮ ᱩᱱᱤ ᱦᱟᱸᱜ ᱴᱟᱠᱟᱭ ᱟᱨᱡᱟᱣ ᱠᱟᱜᱼᱟᱭ, ᱩᱱᱤ ᱫᱟᱱ ᱜᱤᱰᱤᱭᱮᱜᱼᱟᱭ, ᱡᱚᱢᱟᱜ ᱮ ᱮᱢᱟᱵᱚᱱ ᱠᱟᱱᱟᱭ, ᱚᱱᱟ ᱯᱟᱹᱪᱷᱞᱟᱹ ᱨᱮ ᱪᱮᱫ ᱦᱚᱸ ᱥᱣᱟᱨᱛᱷᱚ ᱵᱟᱹᱱᱩᱜᱼᱟ᱾ ᱚᱱᱟ ᱯᱟᱹᱪᱷᱞᱟᱹ ᱨᱮᱱᱟᱜ ᱥᱣᱟᱨᱛᱷᱚ ᱫᱚ ᱩᱱᱤ ᱦᱟᱸᱜ ᱮ ᱢᱤᱫ ᱫᱷᱟᱣ ᱮ ᱫᱟᱲᱮᱭᱮᱱ ᱯᱚᱨᱮ ᱡᱷᱚᱛᱚ ᱯᱩᱭᱥᱟᱹᱭ ᱦᱟᱛᱟᱣ ᱪᱟᱵᱟᱭᱟ᱾ ᱟᱨ ᱡᱟᱦᱟᱸᱭ ᱠᱚᱠᱚ ᱱᱤᱛ ᱠᱚ ᱛᱤᱸᱜᱩ ᱟᱠᱟᱱᱟ, ᱠᱤᱪᱷᱩᱜᱟᱱ ᱢᱚᱭᱩᱨᱵᱷᱚᱸᱡᱽ ᱰᱤᱥᱴᱨᱤᱠᱴ ᱱᱮᱛᱟᱣᱟᱜ ᱠᱟᱛᱷᱟᱧ ᱞᱟᱹᱭ ᱟᱯᱮ ᱛᱟᱵᱚᱱᱟ, ᱡᱟᱦᱟᱸ ᱞᱮᱠᱟ ᱵᱤᱡᱮᱯᱤ ᱠᱷᱚᱱ ᱠᱨᱤᱥᱱᱚ ᱪᱚᱱᱫᱨᱚ ᱢᱚᱦᱟᱯᱟᱛᱨᱚ, ᱩᱱᱤ ᱵᱷᱤᱡᱤᱞᱟᱱᱥ ᱨᱮᱰ ᱨᱮ 1 ᱠᱳᱴᱤ ᱥᱮ 2 ᱠᱳᱴᱤ ᱴᱟᱠᱟ ᱡᱚᱢᱤ ᱴᱷᱚᱠᱮᱭ ᱵᱟᱝᱟ ᱥᱮ, ᱚᱱᱟᱨᱮ ᱥᱟᱵ ᱦᱚᱪᱚ ᱞᱮᱱᱟᱭ 5-6 ᱥᱮᱨᱢᱟ ᱞᱟᱦᱟᱨᱮ᱾ ᱩᱱᱤ ᱚᱱᱟ ᱠᱮᱥ ᱨᱮ ᱥᱟᱵ ᱦᱚᱪᱚ ᱞᱮᱱᱟᱭ, ᱢᱟᱱᱮ ᱦᱚᱲᱚᱯ ᱞᱮᱫ ᱛᱟᱠᱚᱣᱟᱭ ᱡᱟᱭᱜᱟ, 1 ᱠᱳᱴᱤ ᱴᱟᱠᱟ ᱨᱮᱱᱟᱜ ᱠᱮᱥ ᱟᱫᱮ ᱛᱟᱦᱮᱸ ᱟᱠᱚ᱾ ᱢᱟᱱᱮ ᱚᱱᱠᱟᱱᱤᱡ ᱮᱢᱮᱞᱮ ᱛᱤᱸᱜᱩ ᱟᱠᱟᱱᱟᱭ ᱟᱞᱮ ᱢᱩᱨᱩᱰᱟ ᱠᱷᱚᱡ᱾ ᱢᱟᱱᱮ ᱩᱱᱤ ᱵᱚᱱ ᱮᱢᱟᱭ ᱠᱷᱟᱱ ᱫᱚ ᱩᱱᱤ ᱫᱚ ᱛᱤᱱᱟᱹᱜ ᱴᱟᱠᱟᱭ ᱡᱚᱢᱟᱭ, ᱛᱚᱵᱮ ᱵᱷᱟᱹᱵᱤ ᱛᱟᱵᱚᱱ ᱯᱮ᱾ ᱟᱪᱪᱷᱟ, ᱵᱤᱡᱮᱰᱤ ᱯᱟᱦᱴᱟ ᱠᱷᱚᱡ ᱮᱢᱯᱤ ᱠᱮᱱᱰᱤᱰᱮᱴ ᱥᱩᱫᱟᱢ ᱢᱟᱨᱰᱤ, ᱟᱡ ᱵᱟᱹᱦᱩ ᱛᱟᱭ ᱛᱤᱸᱜᱩ ᱟᱠᱟᱱᱟᱭ ᱮᱢᱮᱞᱮ ᱨᱮ, ᱟᱵᱚ ᱵᱟᱝᱨᱤᱯᱚᱥᱤ ᱱᱤᱨᱵᱟᱪᱚᱱ ᱢᱚᱱᱰᱚᱞᱤ ᱠᱷᱚᱡ ᱮᱢᱮᱞᱮ ᱨᱮ ᱛᱤᱸᱜᱩ ᱟᱠᱟᱱᱟᱭ᱾ ᱛᱚᱵᱮ ᱫᱚ ᱟᱹᱠᱤᱱ ᱢᱤᱫᱴᱟᱝ ᱚᱲᱟᱜ ᱨᱮᱜᱮ ᱮᱢᱮᱞᱮ ᱟᱨ ᱮᱢᱯᱤ ᱢᱮᱱᱟᱜ ᱠᱚᱣᱟ᱾ ᱛᱚᱵᱮ ᱫᱚ ᱟᱯᱮ ᱫᱚ ᱵᱟᱝᱨᱤᱯᱚᱥᱤ ᱨᱮᱱ ᱡᱟᱦᱟᱸ ᱛᱤᱱᱟᱹᱜ ᱜᱮ ᱱᱮᱛᱟ ᱢᱮᱱᱟᱜ ᱠᱟᱜ ᱯᱮᱭᱟ, ᱠᱟᱹᱢᱤᱭᱮᱫ ᱛᱟᱦᱮᱸᱫ ᱯᱮ, ᱩᱱᱠᱩ ᱵᱷᱤᱛᱤᱨ ᱨᱮ ᱚᱠᱚᱭ ᱦᱚᱸ ᱱᱮᱛᱟ ᱵᱟᱹᱱᱩᱜ ᱯᱮᱭᱟ? ᱟᱯᱮ ᱛᱮᱜᱮ ᱵᱩᱡᱷᱟᱹᱜ ᱯᱮ, ᱩᱱᱠᱩ ᱵᱷᱤᱛᱤᱨ ᱨᱮ ᱮᱢᱮᱞᱮ ᱵᱟᱝ ᱯᱮ ᱛᱤᱸᱜᱩ ᱫᱟᱲᱮᱭᱟᱠᱚᱣᱟ᱾ ᱟᱪᱪᱷᱟ, ᱢᱤᱫᱴᱟᱝ ᱚᱲᱟᱜ ᱠᱷᱚᱱ ᱢᱤᱫ ᱦᱚᱲ ᱛᱤᱸᱜᱩᱱ ᱯᱮ, ᱴᱷᱤᱠ ᱜᱮᱭᱟ, ᱥᱩᱫᱟᱢ ᱢᱟᱨᱰᱤ ᱮᱢᱯᱤ ᱴᱤᱠᱚᱴᱮ ᱧᱟᱢ ᱠᱮᱜᱼᱟ, ᱴᱷᱤᱠ ᱜᱮᱭᱟ, ᱩᱱᱤᱭᱟᱜ ᱟᱥᱚᱱ ᱡᱮᱦᱮᱛᱩ ᱵᱟᱝᱨᱤᱯᱚᱥᱤ ᱟᱥᱚᱱ, ᱚᱸᱰᱮ ᱟᱨ ᱚᱠᱚᱭ ᱦᱚᱸ ᱵᱟᱭ ᱵᱚᱞᱚ ᱦᱚᱪᱚ ᱟᱠᱚ ᱠᱟᱱᱟᱭ᱾ ᱚᱱᱟ ᱠᱷᱟᱹᱛᱤᱨ ᱩᱱᱤ ᱟᱡ ᱵᱟᱹᱦᱩ ᱛᱟᱭ ᱜᱮ ᱴᱤᱠᱚᱴᱮ ᱮᱢ ᱦᱚᱪᱚ ᱠᱮᱫᱮᱭᱟᱭ᱾ ᱚᱱᱟ ᱴᱮᱠᱱᱤᱠ ᱧᱮᱞ ᱛᱟᱵᱚᱱ ᱯᱮ᱾ ᱵᱟᱝᱨᱤᱯᱩᱥᱤ ᱨᱮ ᱟᱨᱦᱚᱸ ᱟᱭᱢᱟ ᱜᱟᱱ ᱦᱚᱲ ᱢᱮᱱᱟᱜ ᱵᱚᱱᱟ, ᱢᱮᱱᱠᱷᱟᱱ ᱩᱱᱠᱩ ᱵᱷᱤᱛᱤᱨ ᱨᱮ ᱚᱠᱚᱭ ᱴᱤᱠᱚᱴ ᱵᱟᱝ ᱯᱮ ᱧᱟᱢ ᱞᱮᱜᱼᱟ? ᱵᱤᱡᱮᱰᱤ ᱯᱟᱦᱴᱟ ᱠᱷᱚᱱ ᱩᱠᱩᱨ ᱴᱤᱠᱚᱴ, ᱮᱢᱮᱞᱮ ᱴᱤᱠᱚᱴ ᱪᱮᱫᱟᱜ ᱵᱟᱝ ᱯᱮ ᱧᱟᱢ ᱞᱮᱜᱼᱟ? ᱵᱟᱝ ᱯᱮ ᱧᱟᱢ ᱫᱟᱲᱮᱭᱟᱜᱼᱟ᱾ ᱵᱚᱨᱚᱢ ᱤᱧᱟᱹᱜ ᱚᱲᱟᱜ ᱨᱮᱜᱮ ᱮᱢᱮᱞᱮ, ᱮᱢᱯᱤ, ᱥᱚᱨᱯᱚᱸᱪ, ᱣᱟᱨᱰ ᱢᱮᱢᱵᱚᱨ ᱡᱷᱚᱛᱚᱧ ᱵᱮᱱᱟᱣ ᱠᱚᱣᱟ, ᱮᱱᱛᱮ ᱨᱮᱦᱚᱸ ᱫᱤᱥᱚᱢ ᱦᱚᱲ ᱨᱮᱱ ᱫᱚ ᱚᱠᱚᱭ ᱦᱚᱸ ᱵᱟᱹᱧ ᱱᱮᱛᱟ ᱦᱚᱪᱚ ᱟᱠᱚᱣᱟ᱾ ᱠᱟᱨᱚᱱ ᱩᱱᱠᱩ ᱡᱩᱫᱤ ᱠᱚ ᱱᱮᱛᱟᱜᱼᱟ, ᱩᱱᱠᱩ ᱠᱚ ᱠᱤᱥᱟᱹᱬᱚᱜᱼᱟ, ᱤᱧ ᱫᱩᱧ ᱨᱮᱸᱜᱮᱡᱚᱜᱼᱟ᱾ ᱚᱱᱮ ᱚᱱᱟ ᱠᱷᱟᱹᱛᱤᱨ ᱯᱟᱞᱮ ᱮᱴᱟᱜ ᱠᱚ ᱠᱚ ᱳᱵᱷᱚᱨᱴᱮᱠ ᱞᱮᱭᱟ, ᱚᱱᱟ ᱠᱷᱟᱹᱛᱤᱨ ᱟᱠᱚ ᱚᱲᱟᱜ ᱨᱮᱱ ᱜᱮ ᱡᱷᱚᱛᱚ ᱮᱢᱮᱞᱮ ᱠᱮᱱᱰᱤᱰᱮᱴ ᱦᱚᱸ ᱟᱠᱚ ᱜᱮ, ᱮᱢᱯᱤ ᱠᱮᱱᱰᱤᱰᱮᱴ ᱦᱚᱸ ᱟᱠᱚ ᱜᱮ᱾ ᱚᱱᱟ ᱠᱷᱟᱹᱛᱤᱨ ᱱᱤᱭᱟᱹ ᱛᱟᱭᱚᱢᱤᱧ ᱟᱥᱟᱭᱮᱫᱼᱟ ᱥᱚᱨᱯᱚᱸᱪ candidate, ward member candidate, PS member candidate, ᱡᱤᱞᱟ ᱯᱚᱨᱤᱥᱚᱫᱽ ᱠᱮᱱᱰᱤᱰᱮᱴ, ᱡᱟᱦᱟᱸ ᱛᱤᱱᱟᱹᱜ ᱜᱮ ᱢᱮᱱᱟᱜ ᱯᱮ, ᱡᱷᱚᱛᱚ ᱜᱮ ᱚᱱᱟ ᱚᱲᱟᱜ ᱠᱷᱚᱡ ᱜᱮ ᱚᱰᱚᱠᱚᱜ ᱯᱮ, ᱱᱟᱯᱟᱭᱚᱜᱼᱟ᱾ ᱱᱮᱛᱟ, ᱢᱟᱱᱮ ᱱᱮᱛᱟ ᱨᱮᱱᱟᱜ ᱯᱷᱮᱢᱤᱞᱤ ᱢᱮᱱᱛᱮ ᱠᱚ ᱵᱩᱡᱷᱟᱹᱣᱟ᱾ ᱟᱭᱢᱟ ᱜᱟᱱ ᱦᱚᱲ ᱵᱟᱝᱨᱤᱯᱩᱥᱤ ᱨᱮ ᱢᱮᱱᱟᱜ ᱠᱟᱜ ᱠᱚᱣᱟ, ᱢᱮᱱᱠᱷᱟᱱ ᱚᱠᱚᱭ ᱦᱚᱸ ᱵᱟᱠᱚ ᱧᱟᱢ ᱞᱮᱜᱼᱟ ᱴᱤᱠᱚᱴ᱾ ᱵᱤᱡᱮᱰᱤ ᱯᱟᱦᱴᱟ ᱠᱷᱚᱡ ᱴᱤᱠᱚᱴ ᱚᱠᱚᱭ ᱦᱚᱸ ᱵᱟᱝ ᱠᱚ ᱧᱟᱢ ᱞᱮᱜᱼᱟ᱾ ᱟᱹᱰᱤ ᱫᱩᱠ ᱵᱩᱡᱷᱟᱹᱜᱼᱟ, ᱱᱚᱜᱼᱚ ᱱᱚᱣᱟ ᱠᱚ ᱧᱮᱞᱛᱮ ᱟᱹᱰᱤ ᱫᱩᱠ ᱵᱩᱡᱷᱟᱹᱜᱼᱟ᱾ ᱛᱚ ᱱᱚᱰᱮ ᱫᱚ ᱥᱤᱫᱷᱟᱹ ᱥᱤᱫᱷᱟᱹ ᱠᱟᱛᱷᱟ ᱞᱟᱹᱭ ᱞᱮᱠᱷᱟᱱ ᱫᱚ ᱴᱟᱠᱟ ᱨᱮᱱᱟᱜ ᱠᱟᱨᱵᱟᱨ ᱪᱟᱹᱞᱩ ᱟᱠᱟᱱᱟ᱾ ᱴᱟᱠᱟ ᱯᱩᱭᱥᱟᱹ ᱮᱢ ᱠᱟᱛᱮᱫ ᱟᱯᱟᱱ ᱟᱹᱯᱤᱱ ᱴᱤᱠᱚᱴ ᱠᱚ ᱧᱟᱢᱮᱜᱼᱟ, ᱚᱸᱰᱮ ᱫᱚ ᱚᱠᱚᱭ ᱦᱚᱸ ᱪᱮᱫ ᱦᱚᱸ ᱞᱟᱹᱭ ᱨᱮᱱᱟᱜ ᱵᱟᱹᱱᱩᱜᱼᱟ᱾ ᱪᱮᱫᱟᱜ ᱥᱮ ᱦᱩᱭ ᱫᱟᱲᱮᱭᱟᱜᱼᱟ ᱵᱟᱝᱨᱤᱯᱩᱥᱤ ᱱᱤᱨᱵᱟᱪᱚᱱ ᱢᱚᱱᱰᱚᱞ ᱨᱮ ᱚᱱᱠᱟ ᱴᱟᱠᱟ ᱚᱠᱚᱭᱟᱜ ᱦᱚᱸ ᱵᱟᱹᱱᱩᱜ ᱠᱟᱜᱼᱟ, ᱡᱟᱦᱟᱸᱭ ᱠᱤ ᱴᱟᱠᱟ ᱮᱢ ᱠᱟᱛᱮᱫ, 1 ᱠᱳᱴᱤ 2 ᱠᱳᱴᱤ ᱮᱢ ᱠᱟᱛᱮᱫ ᱴᱤᱠᱚᱴᱮ ᱧᱟᱢᱟᱭ᱾ ᱱᱩᱠᱩᱣᱟᱜ ᱴᱟᱠᱟ ᱢᱮᱱᱟᱜᱼᱟ, ᱢᱟᱨᱰᱤ ᱜᱚᱢᱠᱮ ᱛᱟᱠᱚᱣᱟᱜ, ᱚᱱᱟ ᱠᱷᱟᱹᱛᱤᱨ ᱩᱱᱠᱩ ᱴᱟᱠᱟ ᱮᱢ ᱠᱟᱛᱮᱫ ᱴᱤᱠᱚᱴ ᱠᱚ ᱧᱟᱢ ᱠᱮᱜᱼᱟ᱾ ᱛᱚ ᱱᱚᱜᱼᱚᱭ ᱱᱚᱝᱠᱟ ᱠᱟᱛᱷᱟ, ᱡᱟᱦᱟᱸ ᱛᱤᱱᱟᱹᱜ ᱜᱮ ᱦᱟᱸᱜ ᱱᱮᱛᱟ ᱠᱚ ᱛᱤᱸᱜᱩ ᱟᱠᱟᱱᱟ, ᱟᱹᱰᱤ ᱵᱮᱠᱜᱨᱟᱣᱩᱱᱰ ᱠᱚᱫᱚ ᱟᱹᱰᱤ ᱵᱷᱚᱭᱟᱱᱚᱠ ᱜᱮ ᱛᱟᱠᱚᱣᱟ, ᱵᱮᱠᱜᱨᱟᱣᱩᱱᱰ ᱟᱹᱰᱤ ᱰᱮᱧᱡᱟᱨ ᱜᱮᱭᱟ᱾ ᱡᱟᱦᱟᱸ ᱞᱮᱠᱟ ᱴᱟᱠᱟ ᱠᱚ ᱠᱷᱚᱨᱪᱟᱭᱮᱫᱼᱟ, ᱡᱟᱦᱟᱸ ᱨᱮᱠᱚ ᱪᱟᱞᱟᱜ ᱠᱟᱱᱟ, ᱢᱤᱫᱴᱟᱝ ᱥᱴᱮᱡᱽ ᱯᱨᱳᱜᱨᱟᱢ ᱠᱚ ᱠᱚᱨᱟᱣᱮᱫᱼᱟ, ᱡᱚᱢᱟᱜ ᱠᱚ ᱮᱢᱟ ᱠᱚ ᱠᱟᱱᱟ, ᱚᱱᱟ ᱱᱟᱥᱮᱱᱟᱜ ᱩᱭᱦᱟᱹᱨ ᱛᱟᱵᱚᱱ ᱯᱮ, ᱚᱱᱟ ᱡᱚᱢᱟᱜ ᱯᱩᱭᱥᱟᱹ ᱚᱠᱟ ᱠᱷᱚᱱ ᱦᱤᱡᱩᱜ ᱠᱟᱱᱟ? ᱡᱚᱢᱟᱜ ᱯᱩᱭᱥᱟᱹ ᱟᱡ ᱮ ᱮᱢᱟ ᱵᱚᱱ ᱠᱟᱱᱟᱭ, 100 ᱴᱟᱠᱟ ᱠᱟᱛᱮᱫ ᱢᱤᱞ ᱡᱩᱫᱤ ᱵᱚᱱ ᱦᱤᱥᱟᱹᱵᱟ, ᱛᱚᱵᱮ ᱫᱚ ᱩᱱᱤ ᱡᱤᱛᱠᱟᱹᱨᱮᱱ ᱯᱚᱨᱮ ᱢᱟᱲᱟᱝ ᱡᱚᱢᱟᱜ ᱯᱩᱭᱥᱟᱹᱭ ᱫᱚᱦᱚᱭᱟᱭ, ᱢᱟᱲᱟᱝ ᱚᱱᱟ ᱴᱤᱠᱚᱴ ᱯᱩᱭᱥᱟᱹᱭ ᱫᱚᱦᱚᱭᱟᱭ, ᱠᱳᱴᱤ ᱠᱳᱴᱤ ᱴᱟᱠᱟ ᱡᱟᱦᱟᱸᱭ ᱠᱷᱚᱨᱪᱚ ᱠᱟᱜ, ᱤᱱᱟᱹ ᱛᱟᱭᱚᱢ ᱡᱟᱦᱟᱸ ᱵᱟᱹᱲᱛᱤᱜᱼᱟ ᱚᱱᱟ ᱦᱚᱲ ᱵᱟᱠᱷᱨᱟ ᱠᱚ ᱠᱟᱹᱢᱤᱭᱟ᱾ ᱚᱱᱟ ᱠᱷᱟᱹᱛᱤᱨᱤᱧ ᱞᱟᱹᱭ ᱠᱮᱜᱼᱟ, ᱡᱟᱦᱟᱸ ᱞᱮᱠᱟ ᱡᱚᱢ ᱡᱟᱦᱟᱸᱭ ᱮᱢᱟ ᱵᱚᱱ ᱠᱟᱱᱟᱭ ᱩᱱᱤ ᱫᱚ ᱵᱷᱳᱴ ᱵᱟᱝ ᱵᱚᱱ ᱮᱢᱟᱭᱟ, ᱡᱟᱦᱟᱸᱭ ᱡᱚᱢ ᱵᱟᱭ ᱮᱢ ᱫᱟᱲᱮᱭᱟᱵᱚᱱ ᱠᱟᱱᱟᱭ ᱩᱱᱤ ᱴᱷᱮᱡ ᱵᱟᱹᱱᱩᱜᱼᱟ, ᱱᱟᱪᱟᱨ ᱜᱮᱭᱟ, ᱚᱱᱟ ᱠᱷᱟᱹᱛᱤᱨ ᱩᱱᱤ ᱫᱚ ᱡᱚᱢᱟᱜ ᱵᱟᱭ ᱮᱢ ᱫᱟᱲᱮᱭᱟᱵᱚᱱ ᱠᱟᱱᱟ, ᱩᱱᱤ ᱵᱷᱳᱴ ᱵᱚᱱ ᱮᱢᱟᱭᱟ᱾ ᱛᱚ ᱱᱚᱜᱼᱚᱭ ᱱᱚᱝᱠᱟ ᱠᱟᱛᱷᱟ, ᱡᱷᱚᱛᱚ ᱦᱚᱲ ᱢᱤᱢᱤᱫ ᱫᱷᱟᱣ ᱡᱩᱫᱤ ᱪᱟᱱᱥ ᱵᱚᱱ ᱮᱢᱟ ᱠᱚᱣᱟ, ᱵᱟᱰᱟᱭᱚᱜᱼᱟ ᱚᱠᱚᱭ ᱵᱮᱥᱟᱭ ᱚᱠᱚᱭ ᱵᱟᱹᱲᱤᱡᱼᱟ᱾ ᱟᱹᱰᱤᱜᱟᱱ ᱦᱚᱲᱟᱜ ᱢᱟᱭᱤᱱᱰ ᱟᱹᱰᱤ ᱮᱴᱟᱜ ᱨᱚᱠᱚᱢᱟ᱾ ᱤᱧ ᱡᱟᱦᱟᱸ ᱛᱤᱱᱟᱹᱜ ᱤᱧ ᱯᱟᱲᱦᱟᱣ ᱟᱠᱟᱱᱟ ᱟᱨ ᱢᱤᱫ ᱦᱚᱲ ᱤᱱᱟᱹᱜ ᱜᱮ ᱯᱟᱲᱦᱟᱣ ᱠᱚᱜᱼᱟᱭ, ᱤᱧ ᱚᱠᱟ ᱞᱮᱠᱟᱧ ᱩᱭᱦᱟᱹᱨᱟ ᱩᱱᱤ ᱫᱚ ᱵᱟᱭ ᱩᱭᱦᱟᱹᱨ ᱫᱟ, ᱩᱱᱤ ᱮᱴᱟᱜ ᱨᱚᱠᱚᱢᱮ ᱩᱭᱦᱟᱹᱨ ᱫᱟ᱾ ᱡᱩᱫᱤ ᱤᱧ ᱢᱤᱫᱴᱟᱝ ᱵᱤᱴᱮᱠ ᱥᱴᱩᱰᱮᱱᱴ ᱠᱟᱹᱱᱟᱹᱧ ᱟᱨ ᱢᱤᱫᱴᱟᱝ ᱵᱤᱴᱮᱠ ᱥᱴᱩᱰᱮᱱᱴ ᱮ ᱛᱟᱦᱮᱸ ᱠᱚᱜᱼᱟᱭ, ᱢᱚᱬᱮ ᱦᱚᱲ ᱵᱤᱴᱮᱠ ᱥᱴᱩᱰᱮᱱᱴ ᱱᱚᱰᱮ ᱵᱚᱱ ᱫᱚᱦᱚ ᱠᱚᱣᱟ, ᱟᱪᱪᱷᱟ, ᱚᱠᱚᱭ ᱛᱟᱨ ᱡᱚᱵ ᱞᱟᱭᱤᱱ ᱨᱮ ᱠᱷᱩᱵ ᱯᱟᱨᱯᱷᱮᱠᱴ ᱮ ᱛᱟᱦᱮᱸ ᱠᱚᱜᱼᱟᱭ, ᱩᱱᱤ ᱫᱚ ᱚᱱᱟ ᱠᱚ ᱵᱷᱟᱹᱜᱤ ᱵᱟᱰᱟᱭ ᱠᱟᱜᱼᱟᱭ, ᱠᱚᱢᱯᱤᱭᱩᱴᱟᱨ ᱵᱤᱥᱚᱭᱮ ᱵᱟᱰᱟᱭ ᱠᱟᱜᱼᱟᱭ᱾ ᱚᱠᱚᱭ ᱛᱟᱨ ᱫᱩᱱᱤᱭᱟᱹ ᱵᱤᱥᱚᱭᱮ ᱵᱟᱰᱟᱭ ᱠᱟᱜᱼᱟᱭ, ᱚᱠᱚᱭ ᱨᱟᱡᱽᱱᱤᱛᱤ ᱵᱤᱥᱚᱭᱮ ᱵᱟᱰᱟᱭ ᱠᱟᱜᱼᱟᱭ, ᱚᱠᱚᱭ ᱱᱚᱜᱼᱚᱭ ᱤᱧ ᱡᱟᱦᱟᱸ ᱞᱮᱠᱟ ᱤᱧ ᱟᱨᱴᱤᱥᱴ, ᱢᱟᱱᱮ ᱱᱚᱜᱼᱚᱭ ᱱᱚᱣᱟ ᱠᱚᱧ ᱠᱟᱹᱢᱤᱭᱟ ᱤᱭᱩᱴᱩᱵᱽ ᱠᱚᱨᱮ, ᱤᱧ ᱡᱟᱦᱟᱸ ᱞᱮᱠᱟᱧ ᱤᱭᱩᱴᱩᱵᱽ ᱨᱮ ᱥᱠᱨᱤᱯᱴ ᱤᱧ ᱚᱞᱟ, ᱚᱠᱟ ᱞᱮᱠᱟᱧ ᱮᱠᱴᱤᱝᱟ, ᱤᱧ ᱞᱮᱠᱟ ᱫᱚ ᱮᱴᱟᱜᱤᱡ ᱫᱚ ᱵᱟᱭ ᱫᱟᱲᱮᱭᱟᱜᱼᱟ, ᱩᱱᱤ ᱟᱡ ᱞᱮᱠᱟ ᱚᱠᱟ ᱞᱮᱠᱟ ᱛᱟᱨ ᱫᱟᱲᱮᱭᱟᱜᱼᱟᱭ, ᱚᱱᱮ ᱚᱱᱠᱟ ᱠᱟᱛᱷᱟ᱾ ᱱᱮᱛᱟ ᱢᱚᱱᱛᱨᱤ ᱦᱚᱸ ᱢᱤᱫ ᱦᱚᱲ ᱡᱩᱫᱤ ᱫᱤᱱ ᱜᱮᱵᱚᱱ MLA ᱠᱟᱱᱟ, ᱫᱤᱱ ᱜᱮᱵᱚᱱ MP ᱠᱟᱱᱟ, ᱩᱱᱤ ᱫᱚ ᱥᱮᱢ ᱴᱟᱭᱤᱯ ᱜᱮᱭ ᱠᱟᱹᱢᱤᱭᱟᱭ, ᱩᱱᱤ ᱫᱚ ᱥᱮᱢ ᱴᱟᱭᱤᱯ ᱜᱮᱭ ᱠᱟᱹᱢᱤᱭᱟ, ᱡᱚᱢᱮᱫ ᱠᱷᱟᱱᱮ ᱡᱚᱢᱮᱫᱼᱟᱭ, ᱚᱱᱮ ᱚᱱᱠᱟ ᱜᱮ᱾ ᱟᱨ ᱡᱩᱫᱤ ᱟᱨ ᱢᱤᱫ ᱦᱚᱲ ᱚᱸᱰᱮ ᱵᱚᱱ ᱟᱹᱜᱩᱭᱮ ᱠᱟᱱᱟ, ᱟᱨ ᱢᱤᱫ ᱦᱚᱲᱟᱜ ᱱᱚᱞᱮᱡᱽ ᱯᱟᱞᱮ ᱛᱟᱨ ᱱᱩᱭ ᱠᱷᱚᱡ ᱵᱟᱹᱲᱛᱤ ᱠᱟᱛᱮ, ᱩᱱᱤ ᱢᱤᱫ ᱫᱷᱟᱣ ᱪᱟᱱᱥ ᱵᱚᱱ ᱮᱢᱟᱭᱟ᱾ ᱚᱱᱟ ᱠᱷᱟᱹᱛᱤᱨ ᱪᱟᱱᱥ ᱮᱢ ᱫᱚ ᱞᱟᱹᱠᱛᱤ ᱠᱟᱱ ᱜᱮᱭᱟ᱾ ᱱᱟᱣᱟᱱ ᱠᱚ ᱨᱮᱦᱚᱸ ᱪᱟᱱᱥ ᱢᱤᱢᱤᱫ ᱫᱷᱟᱣ ᱫᱚ ᱮᱢ ᱞᱟᱹᱠᱛᱤ ᱠᱟᱱ ᱜᱮᱭᱟ᱾ ᱟᱵᱚ ᱪᱮᱛᱟᱱ ᱨᱮᱜᱮ MLA, MP ᱫᱚᱠᱚ ᱦᱩᱭᱩᱜ ᱠᱟᱱᱟ᱾ ᱟᱵᱚ ᱵᱷᱳᱴ ᱵᱚᱱ ᱮᱢᱟᱭ ᱠᱷᱟᱱ ᱩᱱᱤ MLA ᱟᱭ, ᱵᱷᱳᱴ ᱡᱩᱫᱤ ᱵᱟᱵᱚᱱ ᱮᱢᱟᱭᱟ, ᱵᱟᱭ MLA ᱟ᱾ ᱟᱵᱚ ᱡᱩᱫᱤ BJD ᱵᱷᱳᱴ ᱵᱚᱱ ᱮᱢᱟᱭᱟ, ᱛᱚᱵᱮ ᱫᱚ ᱩᱱᱤ ᱡᱤᱛᱠᱟᱹᱨᱚᱜᱼᱟᱭ᱾ ᱡᱩᱫᱤ ᱵᱟᱝ ᱵᱚᱱ ᱮᱢᱟᱭᱟ, ᱮᱴᱟᱜᱤᱡ ᱵᱷᱳᱴ ᱵᱚᱱ ᱮᱢᱟᱭᱟ, ᱛᱚᱵᱮ ᱱᱟᱹᱭ ᱡᱤᱛᱠᱟᱹᱨᱚᱜᱼᱟᱭ᱾ ᱡᱩᱫᱤ ᱛᱤ ᱵᱟᱞᱟ ᱵᱷᱳᱴ ᱵᱚᱱ ᱮᱢᱟᱭᱟ, ᱛᱚᱵᱮ ᱠᱚᱝᱜᱨᱮᱥ ᱮ ᱡᱤᱛᱠᱟᱹᱨᱚᱜᱼᱟᱭ᱾ ᱡᱩᱫᱤ ᱥᱣᱟᱫᱷᱤᱱ ᱵᱟᱞᱟ ᱵᱷᱳᱴ ᱵᱚᱱ ᱮᱢᱟᱭᱟ, ᱛᱚᱵᱮ ᱥᱣᱟᱫᱷᱤᱱ ᱵᱟᱞᱟᱭ ᱡᱤᱛᱠᱟᱹᱨᱚᱜᱼᱟᱭ᱾ ᱟᱵᱚ ᱡᱟᱦᱟᱸᱭ ᱜᱮᱵᱚᱱ ᱪᱟᱦᱮ, ᱩᱱᱤ ᱜᱮᱵᱚᱱ ᱡᱤᱛᱠᱟᱹᱨ ᱫᱟᱲᱮᱭᱟᱭᱟ᱾ ᱛᱚ ᱟᱵᱚᱣᱟᱜ ᱪᱮᱛᱟᱱ ᱨᱮᱜᱮ ᱱᱮᱛᱟ ᱢᱚᱱᱛᱨᱤ ᱫᱚᱠᱚ ᱰᱤᱯᱮᱱᱰᱮᱜᱼᱟ᱾ ᱟᱵᱚ ᱱᱤᱛ ᱡᱩᱫᱤ ᱚᱠᱚᱭ ᱜᱮᱵᱚᱱ ᱯᱷᱟᱭᱱᱟᱞᱮᱭᱟ, ᱱᱩᱜᱼᱩ ᱱᱩᱭ ᱵᱚᱱ ᱡᱤᱛᱠᱟᱹᱨᱮ, ᱢᱟᱱᱮ ᱵᱚᱱ ᱡᱤᱛᱠᱟᱹᱨ ᱫᱟᱲᱮᱭᱟᱭᱟ᱾ ᱢᱮᱱᱠᱷᱟᱱ ᱱᱚᱰᱮ ᱢᱤᱫᱴᱟᱝ ᱠᱟᱛᱷᱟ ᱩᱭᱦᱟᱹᱨ ᱛᱟᱵᱚᱱ ᱯᱮ, ᱱᱤᱛ ᱫᱚ ᱱᱮᱛᱟ ᱢᱚᱱᱛᱨᱤ ᱠᱚ ᱦᱤᱡᱩᱜᱼᱟ, ᱡᱚᱦᱟᱨ ᱟᱵᱚᱱᱟ ᱠᱚ, ᱡᱟᱸᱜᱟ ᱠᱚᱠᱚ ᱥᱟᱵᱟ, "ᱡᱚᱦᱟᱨ ᱜᱚᱢᱠᱮ, ᱵᱷᱳᱴ ᱱᱤᱦᱟᱹᱛᱤ ᱯᱮ ᱤᱢᱟᱹᱧᱟ, ᱡᱤᱛᱠᱟᱹᱨ ᱦᱚᱪᱚᱧ ᱯᱮ", ᱡᱚᱦᱟᱨ ᱟᱵᱚᱱᱟ ᱠᱚ᱾ ᱟᱵᱚ ᱟᱹᱰᱤ ᱫᱟᱢ ᱵᱚᱱ ᱵᱩᱡᱷᱟᱹᱣᱟ, "ᱵᱟᱯᱯᱟ, ᱩᱱᱤ ᱯᱟᱨᱟ, ᱩᱱᱤ ᱱᱮᱛᱟ ᱯᱟᱨᱟ, ᱩᱱᱤ ᱯᱟᱨᱟ ᱤᱧᱮ ᱡᱚᱦᱟᱨ ᱟᱹᱫᱤᱧᱟᱭ", ᱚᱱᱟ ᱠᱚᱫᱚ ᱟᱞᱚᱵᱚᱱ ᱩᱭᱦᱟᱹᱨ ᱢᱟ᱾ ᱡᱚᱦᱟᱨ ᱟᱠᱚ, ᱱᱤᱛ ᱫᱚ ᱡᱟᱸᱜᱟ ᱦᱚᱸᱠᱚ ᱥᱟᱵ ᱜᱮᱭᱟ᱾ ᱢᱤᱫ ᱫᱷᱟᱣ ᱠᱚ ᱡᱤᱛᱠᱟᱹᱨᱚᱜᱼᱟ, ᱟᱢ ᱯᱟᱹᱨᱤ ᱡᱚᱦᱟᱨ ᱡᱚᱦᱟᱨ ᱛᱮᱢ ᱞᱟᱸᱜᱟᱜᱼᱟ, ᱤᱠᱲᱩᱢᱚᱜ ᱟᱢ, ᱛᱩᱸᱵᱩᱫᱚᱜ ᱟᱢ, ᱛᱟᱵᱮᱨᱚᱜ ᱟᱢ ᱟᱡᱟᱜ ᱫᱩᱣᱟᱹᱨ ᱨᱮ, ᱮᱱᱛᱮ ᱨᱮᱦᱚᱸ ᱟᱡᱟᱜ ᱫᱮᱠᱷᱟ ᱵᱟᱢ ᱧᱟᱢᱟ, ᱟᱡ ᱥᱟᱞᱟᱜ ᱵᱟᱢ ᱧᱮᱯᱮᱞ ᱫᱟᱲᱮᱭᱟᱜᱼᱟ᱾ ᱜᱮᱨᱮᱱᱴᱤᱧ ᱞᱟᱹᱭᱮᱜᱼᱟ, ᱚᱞ ᱠᱟᱛᱮ ᱫᱚᱦᱚᱭ ᱛᱟᱵᱚᱱ ᱯᱮ ᱱᱚᱣᱟ ᱠᱟᱛᱷᱟ᱾ ᱵᱷᱳᱴ ᱢᱤᱫ ᱫᱷᱟᱣ ᱠᱚ ᱡᱤᱛᱠᱟᱹᱨᱚᱜᱼᱟ, ᱟᱡᱟᱜ ᱫᱩᱣᱟᱹᱨᱮᱢ ᱪᱟᱞᱟᱜᱼᱟ, "ᱜᱚᱢᱠᱮ, ᱤᱧ ᱩᱱᱤ MLA ᱥᱟᱞᱟᱜ ᱧᱟᱯᱟᱢ ᱥᱟᱱᱟᱧ ᱠᱟᱱᱟ᱾" ᱟᱹᱰᱤ ᱵᱤᱡᱤ ᱨᱮ ᱢᱮᱱᱟᱭᱟ, ᱱᱤᱛ ᱵᱟᱭ ᱧᱮᱯᱮᱞᱟ, ᱫᱩ, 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 ᱪᱟᱞᱟᱜ ᱢᱮ᱾ ᱦᱩᱰᱤᱧ ᱧᱚᱜ ᱠᱟᱹᱢᱤ ᱵᱟᱠᱷᱨᱟ ᱜᱮ᱾ ᱜᱟᱯᱟᱢ ᱦᱤᱡᱩᱜᱼᱟ, ᱠᱟᱹᱴᱤᱡ ᱤᱧ ᱧᱮᱯᱮᱞᱟ, ᱵᱟᱭ ᱦᱩᱭ ᱫᱟᱲᱮᱭᱟᱜᱼᱟ᱾ ᱢᱤᱫ ᱪᱟᱸᱫᱚᱢ ᱫᱟᱬᱟᱱᱟ, ᱮᱱᱛᱮ ᱨᱮᱦᱚᱸ ᱵᱟᱢ ᱧᱟᱢ ᱫᱟᱲᱮᱭᱟᱜᱼᱟ, ᱵᱟᱢ ᱧᱮᱯᱮᱞ ᱫᱟᱲᱮᱭᱟᱜᱼᱟ᱾ ᱢᱮᱱᱠᱷᱟᱱ ᱱᱤᱛᱚᱜ ᱫᱚ ᱚᱲᱟᱜ ᱫᱩᱣᱟᱹᱨ ᱠᱚ ᱦᱤᱡᱩᱜ ᱠᱟᱱᱟ, ᱡᱚᱦᱟᱨ ᱟᱵᱚᱱ ᱠᱟᱱᱟ ᱠᱚ, ᱱᱤᱦᱟᱹᱛᱤ ᱵᱷᱳᱴ ᱯᱮ ᱮᱢᱟ᱾ ᱟᱵᱚ ᱟᱹᱰᱤ ᱨᱟᱹᱥᱠᱟᱹ, MLA ᱡᱚᱦᱟᱨ ᱟᱹᱫᱤᱧᱟᱭ, ᱩᱱᱤᱜᱮ ᱵᱷᱳᱴᱤᱧ ᱮᱢᱟᱭᱟ᱾ ᱚᱠᱟᱨᱮ ᱦᱟᱺᱰᱤ ᱧᱩ ᱯᱚᱭᱥᱟ 500 ᱴᱟᱠᱟ ᱠᱤ 100 ᱴᱟᱠᱟ ᱠᱤ 1000 ᱴᱟᱠᱟᱭ ᱪᱩᱯᱩᱫᱟ, ᱵᱟᱯᱟ, 1000 ᱴᱟᱠᱟ ᱯᱟᱨᱟᱭ ᱮᱢᱟᱫᱤᱧᱟᱭ᱾ ᱚᱱᱟ ᱩᱭᱦᱟᱹᱨᱚᱜ ᱛᱟᱵᱚᱱ ᱯᱮ, ᱚᱱᱟ 1000 ᱴᱟᱠᱟ ᱵᱟᱠᱷᱨᱟ ᱩᱱᱤ 5 ᱥᱮᱨᱢᱟᱭ ᱠᱤᱨᱤᱧ ᱠᱮᱫ ᱵᱚᱱᱟᱭ, ᱵᱷᱳᱴᱮ ᱠᱤᱨᱤᱧ ᱠᱮᱫᱼᱟᱭ, ᱤᱱᱟᱹ ᱛᱟᱭᱚᱢ ᱡᱷᱚᱛᱚ ᱯᱩᱭᱥᱟᱹ ᱟᱡ ᱮ ᱡᱚᱢᱟᱭ, ᱟᱵᱚ ᱫᱚᱵᱚᱱ ᱪᱟᱦᱟᱵ ᱠᱟᱜᱼᱟ᱾ ᱢᱤᱫᱴᱟᱝ ᱠᱟᱹᱢᱤ ᱵᱟᱠᱷᱨᱟ ᱡᱩᱫᱤ ᱡᱟᱦᱟᱱᱟᱜ ᱜᱮ ᱵᱟᱹᱫᱽ ᱵᱟᱹᱭᱦᱟᱹᱲ ᱠᱟᱹᱢᱤ ᱤᱫᱤ ᱠᱟᱛᱮᱫ ᱠᱤ ᱡᱟᱦᱟᱱᱟᱜ ᱢᱤᱫᱴᱟᱝ ᱡᱚᱢᱤ ᱢᱟᱢᱞᱟ ᱛᱮᱵᱚᱱ ᱪᱟᱞᱟᱜᱼᱟ, ᱟᱡ ᱴᱷᱮᱡ ᱢᱤᱫᱴᱟᱝ ᱠᱮᱥ ᱥᱚᱢᱟᱫᱷᱟᱱ ᱵᱟᱠᱷᱨᱟ, ᱪᱮᱫ ᱦᱚᱸ ᱵᱟᱭ ᱠᱚᱭᱚᱜ ᱟᱵᱚᱱᱟᱭ, ᱩᱱ ᱡᱚᱠᱷᱟᱡ ᱛᱷᱟᱹᱭᱟᱹ ᱜᱚᱫ ᱠᱟᱵᱚᱱᱟᱭ, ᱴᱷᱤᱠᱟᱹ ᱠᱟᱜ ᱛᱟᱵᱚᱱ ᱯᱮ᱾ ᱛᱚ ᱱᱚᱜᱼᱚᱭ ᱱᱚᱝᱠᱟ ᱢᱟᱲᱟᱝ ᱠᱷᱚᱱ ᱱᱚᱣᱟ ᱠᱚᱫᱚ ᱵᱚᱱ ᱧᱮᱞ ᱠᱟᱜᱼᱟ᱾ ᱚᱱᱟ ᱠᱷᱟᱹᱛᱤᱨ ᱟᱹᱰᱤ ᱥᱟᱵᱫᱷᱟᱱ, ᱟᱹᱰᱤ ᱥᱟᱵᱫᱷᱟᱱ, ᱫᱩᱥᱨᱟᱧ ᱞᱟᱹᱭᱟ, ᱟᱹᱰᱤ ᱥᱟᱵᱫᱷᱟᱱ᱾ ᱢᱮᱫ ᱠᱚᱭᱚᱜ ᱠᱟᱛᱮᱫ, ᱡᱟᱹᱯᱤᱫ ᱠᱟᱛᱮᱫ ᱫᱚ ᱵᱟᱝᱟ, ᱠᱚᱭᱚᱜ ᱠᱟᱛᱮᱫ, ᱫᱤᱥ ᱦᱩᱫᱤᱥ ᱩᱭᱦᱟᱹᱨ ᱵᱷᱟᱵᱽᱱᱟ ᱠᱟᱛᱮᱫ ᱚᱱᱠᱟᱱ ᱦᱚᱲ ᱵᱷᱳᱴ ᱵᱚᱱ ᱮᱢᱟ ᱠᱚᱣᱟ, ᱡᱟᱦᱟᱸ ᱫᱟᱨᱟᱭ ᱟᱵᱚᱣᱟᱜ ᱩᱯᱠᱟᱹᱨ ᱦᱩᱭᱩᱜᱼᱟ᱾ ᱟᱠᱚᱣᱟᱜ ᱩᱯᱠᱟᱹᱨ ᱫᱚ ᱵᱟᱝ, ᱟᱵᱚᱣᱟᱜ ᱩᱯᱠᱟᱹᱨ ᱦᱩᱭᱩᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱜᱼᱚᱭ ᱱᱚᱣᱟ ᱠᱟᱛᱷᱟ ᱜᱮ ᱛᱮᱦᱮᱧ ᱤᱧ ᱞᱟᱹᱭ ᱥᱚᱫᱚᱨ ᱠᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾